ᱛᱚ ᱥᱟᱱᱟᱢ ᱠᱚᱜᱮ ᱟᱹᱞᱤᱧᱟᱜ ᱟᱨ ᱢᱤᱫᱴᱤᱡ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ᱾ ᱛᱚ ᱟᱯᱮ ᱯᱮ ᱧᱮᱞ ᱫᱟᱲᱮᱭᱟᱜ ᱠᱟᱱ ᱜᱮᱭᱟ, ᱛᱚ ᱯᱷᱟᱭᱱᱟᱞᱤ ᱛᱮᱦᱮᱧ ᱠᱟᱴ ᱚᱯᱷ ᱢᱟᱨᱠ ᱟᱨ ᱵᱟᱝᱠᱷᱟᱱ ᱢᱮᱨᱤᱴ ᱞᱤᱥᱴ ᱢᱟ ᱚᱰᱚᱠ ᱠᱟᱱᱟ᱾ ᱛᱚ ᱚᱠᱚᱭ ᱵᱚᱭᱦᱟ ᱠᱚ ᱱᱟᱦᱟᱜ ᱠᱚ ᱥᱤᱞᱮᱠᱴ ᱠᱟᱱ ᱛᱟᱵᱚᱱᱟ, ᱛᱚ ᱩᱱᱠᱩᱣᱟᱜ ᱟᱠᱚᱣᱟᱜ ᱢᱮᱞ ᱨᱮ ᱟᱨ ᱵᱟᱝᱠᱷᱟᱱ ᱫᱚ ᱦᱳᱣᱟᱴᱥᱮᱯ ᱨᱮ, ᱡᱟᱦᱟᱸ ᱦᱳᱣᱟᱴᱥᱮᱯ ᱱᱚᱢᱵᱚᱨ ᱛᱟᱦᱮᱸ ᱠᱟᱱᱟ, ᱚᱱᱟᱨᱮ ᱰᱟᱭᱨᱮᱠᱴ ᱦᱳᱣᱟᱴᱥᱮᱯ ᱨᱮ ᱤᱱᱴᱤᱢᱮᱥᱚᱱ ᱞᱮᱴᱟᱨ ᱪᱟᱞᱟᱣ ᱠᱟᱱᱟ᱾ ᱡᱩᱫᱤ ᱦᱚᱸ ᱵᱟᱯᱮ ᱧᱟᱢ ᱟᱠᱟᱫ ᱜᱮᱭᱟ ᱟᱨ ᱵᱟᱯᱮ ᱵᱟᱲᱟᱭ ᱟᱠᱟᱫ ᱜᱮᱭᱟ ᱪᱮᱫ ᱟᱯᱮ ᱯᱮ ᱥᱤᱞᱮᱠᱥᱚᱱ ᱟᱠᱟᱱᱟ ᱥᱮ ᱵᱟᱝ, ᱛᱚ ᱚᱱᱟ ᱪᱮᱫ ᱞᱮᱠᱟᱛᱮ ᱯᱮ ᱵᱟᱲᱟᱭ ᱫᱟᱲᱮᱭᱟᱜᱼᱟ, ᱚᱱᱟ ᱞᱟᱹᱜᱤᱫ ᱛᱮᱠᱷᱟᱱ ᱫᱚ ᱱᱚᱣᱟ ᱵᱷᱤᱰᱤᱭᱳ ᱨᱮ ᱯᱩᱨᱟᱹ ᱡᱚᱲᱟᱣ ᱛᱟᱦᱮᱱ ᱯᱮ, ᱯᱷᱩᱞ ᱧᱮᱞ ᱯᱮ, ᱮᱱᱠᱷᱟᱱ ᱯᱮ ᱵᱩᱡᱷᱟᱹᱣ ᱫᱟᱲᱮᱭᱟᱜᱼᱟ, ᱟᱨ ᱵᱟᱝᱠᱷᱟᱱ ᱦᱟᱸᱜ ᱵᱟᱯᱮ ᱵᱩᱡᱷᱟᱹᱣ ᱫᱟᱲᱮᱭᱟᱜᱼᱟ᱾ ᱛᱚ ᱚᱱᱟ ᱞᱟᱹᱜᱤᱫ ᱟᱯᱮᱭᱟᱜ ᱠᱨᱳᱢ ᱵᱨᱟᱣᱡᱟᱨ ᱳᱯᱮᱱ ᱯᱮ, ᱟᱨ ᱵᱟᱝᱠᱷᱟᱱ ᱡᱟᱦᱟᱱᱟᱜ ᱜᱩᱜᱩᱞ ᱨᱮ ᱥᱟᱨᱪ ᱯᱮ ᱰᱟᱭᱨᱮᱠᱴ ᱥᱟᱢᱥ ᱳᱰᱤᱥᱟ᱾ ᱡᱟᱣ ᱞᱮᱠᱟᱜᱮ ᱥᱟᱢᱥ ᱳᱰᱤᱥᱟ ᱪᱟᱞᱟᱣ ᱠᱟᱛᱮ, ᱛᱚ ᱚᱸᱰᱮ ᱯᱷᱟᱥᱴ ᱨᱮ ᱡᱟᱦᱟᱸ ᱞᱤᱝᱠ ᱦᱤᱡᱩᱜᱼᱟ, ᱚᱱᱟᱨᱮ ᱠᱞᱤᱠ ᱛᱟᱵᱚᱱ ᱯᱮ᱾ ᱤᱱᱟᱹ ᱯᱚᱨᱮ ᱤᱱᱟᱹ ᱠᱞᱤᱠ ᱛᱟᱭᱚᱢ ᱛᱚ ᱱᱚᱰᱮ ᱱᱚᱝᱠᱟ ᱱᱟᱦᱟᱜ ᱱᱤᱝᱠᱟ ᱳᱰᱤᱥᱟ ᱵᱷᱤᱡᱚᱱ ᱦᱤᱡᱩᱜᱼᱟ᱾ ᱛᱚ ᱱᱚᱣᱟ ᱫᱚ ᱠᱳᱰ ᱜᱤᱰᱤ ᱠᱟᱜ ᱛᱟᱵᱚᱱ ᱯᱮ᱾ ᱛᱚ ᱱᱚᱣᱟ ᱠᱳᱰ ᱜᱤᱰᱤ ᱛᱟᱭᱚᱢ ᱟᱨ ᱞᱟᱛᱟᱨ ᱥᱮᱱ ᱥᱠᱨᱚᱞ ᱰᱟᱣᱩᱱ ᱯᱮ᱾ ᱞᱟᱛᱟᱨ ᱥᱮᱱ ᱥᱠᱨᱚᱞ ᱰᱟᱣᱩᱱ ᱞᱮᱠᱷᱟᱱ ᱱᱚᱰᱮ ᱧᱮᱞ ᱯᱮ ᱰᱤᱮᱞᱮᱰ ᱛᱟᱦᱮᱸ ᱠᱚᱜᱼᱟ, ᱰᱤᱮᱞᱮᱰ ᱚᱱᱟ ᱥᱠᱩᱞ ᱮᱱᱰ ᱢᱟᱥ ᱮᱰᱩᱠᱮᱥᱚᱱ ᱥᱮᱠᱥᱚᱱ ᱨᱮ᱾ ᱛᱚ ᱚᱱᱟᱨᱮ ᱠᱞᱤᱠ ᱠᱟᱛᱮ ᱛᱚ ᱱᱚᱰᱮ ᱧᱮᱞ ᱫᱟᱲᱮᱭᱟᱜ ᱠᱟᱱᱟ ᱯᱮ ᱮᱠᱡᱤᱥᱴᱤᱝ ᱥᱴᱩᱰᱮᱱᱴ ᱞᱚᱜᱤᱱ᱾ ᱛᱚ ᱚᱱᱟᱨᱮ ᱠᱞᱤᱠ ᱛᱟᱵᱚᱱ ᱯᱮ᱾ ᱛᱚ ᱚᱱᱟ ᱨᱮᱯᱮ ᱠᱞᱤᱠ ᱞᱮᱠᱷᱟᱱ ᱫᱚ ᱛᱚ ᱱᱤᱛᱚᱜ ᱚᱱᱟ ᱞᱚᱜᱤᱱ ᱯᱮᱡᱽ ᱰᱟᱭᱨᱮᱠᱴᱞᱤ ᱦᱤᱡᱩᱜᱼᱟ᱾ ᱛᱚ ᱱᱤᱛᱚᱜ ᱚᱸᱰᱮ ᱟᱯᱮᱭᱟᱜ ᱢᱳᱵᱟᱭᱤᱞ ᱱᱚᱢᱵᱚᱨ ᱟᱨ ᱯᱟᱥᱣᱟᱨᱰ ᱡᱟᱦᱟᱸ ᱛᱟᱦᱮᱸ ᱠᱟᱱᱟ, ᱮᱱᱠᱷᱟᱱ ᱱᱚᱰᱮ ᱮᱢ ᱠᱟᱛᱮ ᱟᱯᱮ ᱯᱮ ᱞᱚᱜᱤᱱ ᱫᱟᱲᱮᱭᱟᱜᱼᱟ᱾ ᱡᱩᱫᱤ ᱟᱯᱮ ᱵᱟᱝ ᱯᱮ ᱴᱷᱤᱠᱟᱹ ᱟᱠᱟᱫᱼᱟ, ᱩᱱ ᱡᱚᱦᱚᱜ ᱛᱤᱱ ᱡᱚᱦᱚᱜ ᱯᱮ ᱮᱯᱞᱟᱭ ᱠᱮᱜᱼᱟ, ᱩᱱ ᱡᱚᱦᱚᱜ ᱟᱯᱮᱭᱟᱜ ᱯᱟᱥᱣᱟᱨᱰ ᱟᱨ ᱵᱟᱝᱠᱷᱟᱱ ᱢᱳᱵᱟᱭᱤᱞ ᱱᱚᱢᱵᱚᱨ ᱚᱠᱟ ᱯᱮ ᱮᱢ ᱠᱟᱜᱼᱟ, ᱞᱟᱛᱟᱨ ᱨᱮ ᱯᱷᱚᱨᱜᱮᱴ ᱯᱟᱥᱣᱟᱨᱰ ᱨᱮᱯᱮ ᱢᱟᱨᱟᱣ ᱞᱮᱠᱷᱟᱱ ᱛᱚ ᱚᱸᱰᱮ ᱟᱯᱮ ᱯᱮ ᱧᱟᱢ ᱫᱟᱲᱮᱭᱟᱜᱼᱟ, ᱱᱟᱣᱟ ᱯᱟᱥᱣᱟᱨᱰ ᱯᱮ ᱠᱨᱤᱭᱮᱴ ᱫᱟᱲᱮᱭᱟᱜᱼᱟ᱾ ᱛᱚ ᱟᱹᱞᱤᱧ ᱡᱚᱠᱷᱚᱱ ᱢᱤᱫᱴᱟᱝ ᱵᱤᱴᱤ ᱜᱤᱫᱽᱨᱟᱹ ᱟᱹᱞᱤᱧ ᱴᱷᱮᱱ ᱢᱮᱱᱟᱜᱼᱟ, ᱚᱱᱟ ᱜᱮᱞᱤᱧ ᱞᱚᱜᱤᱱ ᱠᱟᱛᱮ ᱞᱤᱧ ᱫᱮᱠᱷᱟᱣ ᱟᱯᱮ ᱠᱟᱱᱟ᱾ ᱛᱚ ᱱᱤᱛᱚᱜ ᱟᱯᱮ ᱯᱮ ᱧᱮᱞ ᱫᱟᱲᱮᱭᱟᱜᱼᱟ, ᱟᱹᱞᱤᱧ ᱱᱤᱛᱚᱜ ᱚᱱᱟ ᱞᱤᱧ ᱠᱮᱯᱪᱟ ᱞᱤᱧ ᱮᱢᱟ᱾ ᱠᱮᱯᱪᱟ ᱮᱢ ᱠᱟᱛᱮ ᱛᱚ ᱞᱚᱜᱤᱱ ᱱᱚᱰᱮ ᱢᱮᱱᱟᱜ ᱫᱚ ᱞᱚᱜᱤᱱ, ᱚᱱᱟ ᱞᱚᱜᱤᱱ ᱨᱮ ᱠᱞᱤᱠ ᱛᱟᱵᱚᱱ ᱯᱮ᱾ ᱞᱚᱜᱤᱱ ᱨᱮᱯᱮ ᱠᱞᱤᱠ ᱞᱮᱠᱷᱟᱱ ᱛᱚ ᱱᱚᱰᱮ ᱱᱚᱝᱠᱟ ᱧᱮᱞ ᱫᱟᱲᱮᱭᱟᱜ ᱠᱟᱱᱟ ᱯᱮ, ᱮᱰᱤᱴ ᱠᱮᱯ, ᱱᱚᱝᱠᱟ ᱚᱯᱥᱚᱱ ᱮ ᱫᱮᱠᱷᱟᱜᱼᱟ᱾ ᱡᱩᱫᱤ ᱡᱟᱦᱟᱱᱟᱜ ᱪᱮᱫ ᱵᱷᱩᱞ ᱵᱷᱟᱞ ᱟᱠᱟᱱᱟ, ᱛᱚ ᱚᱱᱟ ᱮᱰ ᱴᱩ ᱵᱤ ᱮᱢ ᱠᱟᱛᱮ ᱟᱯᱮ ᱯᱮ ᱮᱰᱤᱴ ᱫᱟᱲᱮᱭᱟᱜᱼᱟ᱾ ᱛᱚ ᱱᱚᱰᱮ ᱳᱠᱮ ᱨᱮ ᱠᱞᱤᱠ ᱯᱮ᱾ ᱳᱠᱮ ᱨᱮᱯᱮ ᱠᱞᱤᱠ ᱞᱮᱠᱷᱟᱱ ᱛᱚ ᱱᱚᱰᱮ ᱡᱟᱦᱟᱸᱭ ᱧᱩᱛᱩᱢ ᱨᱮ ᱚᱱᱟ ᱛᱟᱦᱮᱸ ᱠᱚᱜ, ᱚᱱᱟ ᱞᱚᱜᱤᱱᱚᱜᱼᱟ᱾ ᱛᱟᱨᱯᱚᱨᱮ ᱱᱚᱰᱮ ᱱᱚᱝᱠᱟ ᱱᱟᱦᱟᱜ ᱦᱤᱡᱩᱜᱼᱟ᱾ ᱛᱚ ᱱᱚᱰᱮ ᱧᱮᱞ ᱯᱮ, ᱚᱱᱟ ᱞᱮᱸᱜᱟ ᱥᱟᱭᱤᱰ ᱨᱮ, ᱞᱮᱯᱷᱴ ᱥᱟᱭᱤᱰ ᱨᱮ ᱡᱟᱦᱟᱸ ᱱᱚᱝᱠᱟ ᱜᱨᱤᱱ ᱜᱮ, ᱯᱩᱨᱟᱹ ᱜᱨᱤᱱ ᱮᱨᱳ ᱞᱮᱠᱟᱭ ᱪᱤᱱᱦᱟᱹ ᱮᱢ ᱟᱠᱟᱫᱼᱟ᱾ ᱛᱚ ᱚᱱᱟᱨᱮ ᱠᱞᱤᱠ ᱛᱟᱵᱚᱱ ᱯᱮ᱾ ᱛᱚ ᱟᱹᱞᱤᱧ ᱡᱮᱦᱮᱛᱩ ᱞᱮᱱᱰᱥᱠᱮᱯ ᱟᱠᱟᱫᱼᱟ ᱞᱤᱧ, ᱛᱚ ᱛᱚ ᱚᱱᱟᱛᱮ ᱱᱚᱝᱠᱟ ᱢᱟᱨᱟᱝ ᱧᱚᱜ ᱫᱮᱠᱷᱟᱜᱼᱟ᱾ ᱟᱯᱮ ᱡᱩᱫᱤ ᱵᱷᱟᱨᱴᱤᱠᱟᱞ ᱨᱮ ᱱᱟᱦᱟᱜ ᱯᱮ ᱳᱯᱮᱱᱮᱜᱼᱟ, ᱮᱱᱠᱷᱟᱱ ᱱᱚᱝᱠᱟ ᱫᱚ ᱵᱟᱭ ᱫᱮᱠᱷᱟᱣᱟ, ᱠᱷᱟᱹᱞᱤ ᱡᱟᱥᱴ ᱦᱩᱰᱤᱧ ᱦᱩᱰᱤᱧ ᱫᱮᱠᱷᱟᱣᱟ᱾ ᱟᱨ ᱚᱱᱟ ᱮᱨᱳ ᱵᱚᱴᱚᱢ ᱨᱮ ᱠᱞᱤᱠ ᱛᱟᱵᱚᱱ ᱯᱮ᱾ ᱛᱚ ᱚᱱᱟ ᱨᱮᱯᱮ ᱠᱞᱤᱠ ᱞᱮᱠᱷᱟᱱ ᱧᱮᱞ ᱫᱟᱲᱮᱭᱟᱜ ᱠᱟᱱᱟ ᱯᱮ ᱤᱱᱴᱤᱢᱮᱥᱚᱱ ᱞᱮᱴᱟᱨ ᱡᱟᱦᱟᱸ ᱦᱮᱡ ᱟᱠᱟᱱᱟ᱾ ᱛᱚ ᱤᱱᱴᱤᱢᱮᱥᱚᱱ ᱞᱮᱴᱟᱨ ᱚᱸᱰᱮ ᱠᱞᱤᱠ ᱛᱟᱵᱚᱱ ᱯᱮ᱾ ᱛᱚ ᱯᱷᱟᱭᱱᱟᱞᱤ ᱱᱚᱜᱼᱚᱭ ᱯᱮ ᱧᱮᱞ ᱫᱟᱲᱮᱭᱟᱜᱼᱟ, ᱚᱠᱚᱭ ᱱᱟᱦᱟᱜ ᱯᱮ ᱥᱤᱞᱮᱠᱥᱚᱱ ᱟᱠᱟᱱᱟ, ᱱᱚᱰᱮ ᱟᱯᱮᱭᱟᱜ ᱧᱩᱛᱩᱢ ᱦᱮᱡ ᱠᱚᱜᱼᱟ᱾ ᱟᱨ ᱚᱱᱟ ᱪᱮᱫ ᱞᱮᱠᱟ ᱨᱮᱯᱮ ᱯᱨᱤᱱᱴᱟ, ᱚᱱᱟ ᱥᱟᱭᱤᱰ ᱨᱮᱦᱚᱸ ᱯᱨᱤᱱᱴ ᱞᱟᱹᱜᱤᱫ ᱚᱯᱥᱚᱱᱮ ᱮᱢ ᱟᱠᱟᱫᱼᱟ᱾ ᱡᱩᱫᱤ ᱦᱟᱸᱜ ᱵᱟᱯᱮ ᱥᱤᱞᱮᱠᱥᱚᱱ ᱟᱠᱟᱱᱟ, ᱚᱸᱰᱮ ᱰᱟᱭᱨᱮᱠᱴᱞᱤ ᱫᱮᱠᱷᱟᱣᱟᱭ "You are not selected", ᱵᱟᱝᱠᱷᱟᱱ ᱫᱚ "ᱨᱮᱠᱚᱨᱰ not found", ᱱᱚᱝᱠᱟ ᱚᱯᱥᱚᱱ ᱦᱤᱡᱩᱜᱼᱟ, ᱱᱚᱝᱠᱟ ᱚᱞ ᱦᱤᱡᱩᱜᱼᱟ᱾ ᱛᱚ ᱟᱞᱚᱯᱮ ᱚᱣᱟᱨᱤᱰᱚᱜ ᱛᱟᱵᱚᱱᱟ᱾ ᱱᱮᱠᱥᱴ, ᱡᱩᱫᱤ ᱦᱟᱸᱜ ᱟᱯᱮ ᱯᱟᱠᱷᱟᱯᱟᱠᱷᱤ ᱠᱚᱴ ᱚᱯᱷ ᱨᱮ ᱵᱟᱹᱱᱩᱜ ᱯᱮᱭᱟ, ᱱᱚᱣᱟ ᱠᱚᱴ ᱚᱯᱷ ᱨᱮ, ᱯᱷᱟᱥᱴ ᱥᱤᱞᱮᱠᱥᱚᱱ ᱠᱚᱴ ᱚᱯᱷ ᱨᱮ, ᱥᱮᱠᱮᱱᱰ ᱠᱚᱴ ᱚᱯᱷ ᱱᱟᱦᱟᱜ ᱱᱤᱦᱟᱹᱛᱤ ᱚᱰᱚᱠᱚᱜᱼᱟ, ᱟᱨ ᱵᱟᱝᱠᱷᱟᱱ ᱥᱮᱠᱮᱱᱰ ᱢᱮᱨᱤᱴ ᱞᱤᱥᱴ, ᱵᱟᱝᱠᱷᱟᱱ ᱥᱮᱠᱮᱱᱰ ᱥᱤᱞᱮᱠᱥᱚᱱ ᱱᱤᱦᱟᱹᱛᱤ ᱚᱰᱚᱠᱚᱜᱼᱟ᱾ ᱛᱚ ᱚᱱᱟ ᱞᱟᱹᱜᱤᱫ ᱛᱟᱺᱜᱤ ᱛᱟᱲᱟᱜ ᱯᱮ ᱛᱟᱦᱮᱱ ᱛᱟᱵᱚᱱᱟ᱾ ᱦᱮᱡ ᱞᱮᱱᱠᱷᱟᱱ ᱟᱯᱮᱧ ᱞᱟᱹᱭ ᱟᱯᱮᱭᱟ᱾ ᱛᱚ ᱱᱚᱣᱟ ᱟᱯᱮ ᱯᱨᱤᱱᱴ ᱨᱮᱯᱮ ᱠᱞᱤᱠ ᱞᱮᱠᱷᱟᱱ ᱰᱟᱭᱨᱮᱠᱴ ᱯᱨᱤᱱᱴᱚᱜᱼᱟ᱾ ᱛᱚ ᱱᱚᱝᱠᱟ ᱯᱨᱤᱱᱴ ᱠᱟᱛᱮ ᱟᱯᱮ ᱦᱚᱸᱯᱮ ᱧᱮᱞ ᱫᱟᱲᱮᱭᱟᱜᱼᱟ᱾ ᱛᱚ ᱟᱹᱞᱤᱧ ᱱᱤᱛᱚᱜ ᱵᱟᱹᱞᱤᱧ ᱯᱨᱤᱱᱴᱟ᱾ ᱛᱚ ᱚᱠᱚᱭ ᱪᱮᱫ ᱞᱮᱠᱟ ᱯᱮ ᱰᱟᱣᱩᱱᱞᱳᱰᱟ, ᱚᱱᱟᱜᱮ ᱡᱟᱥᱴ ᱞᱤᱧ ᱞᱟᱹᱭᱟᱫ ᱯᱮᱭᱟ᱾ ᱟᱨ ᱚᱠᱚᱭ ᱡᱩᱫᱤ ᱵᱟᱯᱮ ᱵᱩᱡᱷᱟᱹᱣ ᱫᱟᱲᱮᱭᱟᱜᱼᱟ, ᱟᱹᱞᱤᱧ ᱠᱚᱢᱮᱱᱴ ᱨᱮ ᱥᱮ ᱚᱞ ᱯᱮ, ᱮᱱᱠᱷᱟᱱ ᱟᱯᱮ ᱫᱚᱥᱨᱟ ᱞᱤᱧ ᱞᱟᱹᱭ ᱟᱯᱮᱭᱟ᱾